ᱦᱤᱛᱟᱹᱞ ᱨᱮᱦᱚᱸ ᱚᱞ ᱟᱠᱟᱱᱟ᱾ ᱫᱤᱠᱩ ᱠᱚᱠᱚ ᱢᱮᱱᱟ, ᱢᱟᱬᱤᱠᱟᱨᱮ ᱞᱮᱠᱷᱟ ᱦᱮᱭᱪᱤ 2012 ᱨᱮ ᱯᱨᱤᱛᱷᱤᱵᱤ ᱯᱨᱩᱥᱴᱚ ᱫᱷᱚᱝᱥᱚ ᱦᱮᱭᱡᱤᱵᱚ᱾ ᱱᱚᱣᱟ ᱠᱚᱫᱚ ᱠᱷᱟᱹᱞᱤ ᱮᱲᱮ ᱠᱟᱛᱷᱟ ᱠᱟᱱᱟ᱾ ᱯᱩᱥᱴᱟᱹᱣ ᱥᱟᱺᱦᱤᱡ ᱟᱵᱚ ᱱᱚᱣᱟ ᱦᱤᱛᱟᱹᱞ ᱨᱮ ᱚᱞ ᱟᱠᱟᱱᱟ᱾ ᱱᱚᱰᱮ ᱤᱧ ᱯᱟᱲᱦᱟᱣ ᱧᱟᱢ ᱟᱠᱟᱫ ᱟᱹᱧ ᱛᱟᱵᱚᱱ, ᱱᱚᱣᱟᱧ ᱞᱟᱹᱭ ᱧᱚᱜ ᱟᱯᱮ ᱠᱟᱱᱟ᱾ ᱛᱤᱥᱮᱢ ᱧᱟᱢ ᱠᱮᱜᱼᱟ? ᱱᱚᱣᱟᱧ ᱞᱟᱹᱭ ᱧᱚᱜ ᱟᱯᱮ ᱠᱟᱱᱟ, ᱡᱟᱦᱟᱸ ᱠᱚ ᱦᱤᱛᱟᱹᱞ ᱯᱮ ᱯᱟᱲᱦᱟᱣ ᱟᱠᱟᱫᱼᱟ᱾ ᱟᱨ ᱫᱤᱠᱩ ᱠᱚᱫᱚ ᱡᱚᱛᱚ ᱠᱚ ᱮᱲᱮᱭᱮᱫ ᱵᱚᱱᱟ᱾ ᱦᱟᱱᱟ 2005-6 ᱥᱮᱫ ᱨᱮᱠᱚ ᱢᱮᱱ ᱠᱟᱜᱼᱟ, 2012 ᱨᱮᱫᱚ ᱯᱨᱤᱛᱷᱤᱵᱤ ᱫᱷᱚᱝᱥᱚᱜᱼᱟ᱾ 2012 ᱯᱟᱨᱚᱢᱮᱱᱟ, ᱟᱨᱦᱚᱸ 12 ᱵᱚᱨᱥᱚ ᱯᱟᱨᱚᱢᱮᱱᱟ, ᱚᱱᱟ ᱯᱚᱨᱮ ᱮᱱᱨᱮᱦᱚᱸ ᱵᱟᱭ ᱪᱤᱠᱟᱹ ᱟᱠᱟᱱᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱱᱟᱦᱟᱜ ᱛᱟᱵᱚᱱ ᱵᱟᱭᱛᱟ ᱨᱮᱱᱟᱝ ᱫᱚᱥᱟᱨ ᱫᱤᱱ ᱠᱟᱱᱟ, ᱢᱮᱱᱫᱚ 24 ᱛᱟᱹᱨᱤᱠᱷ ᱠᱟᱱᱟ᱾ ᱟᱨ ᱟᱹᱰᱤ ᱥᱚᱠᱛᱚ ᱦᱚᱭᱮᱜᱼᱟᱭ, ᱱᱤᱛᱚᱝ ᱫᱚ ᱱᱚᱜᱼᱚᱭ ᱛᱟᱨᱟᱥᱤᱧ ᱵᱮᱲᱟ ᱠᱟᱱᱟ᱾ ᱟᱨ ᱢᱮᱱ ᱨᱮᱢᱟ ᱱᱟᱦᱟᱜ ᱱᱤᱛᱚᱝ ᱜᱮ ᱱᱟᱦᱟᱜ ᱫᱟᱜ ᱢᱟ ᱥᱮᱴᱮᱨᱚᱜᱼᱟ 4ᱴᱟ ᱯᱚᱨᱮ ᱱᱟᱦᱟᱜ ᱚᱱᱛᱮ ᱯᱟᱨᱟᱫᱤᱯ ᱥᱮᱱ ᱢᱟ᱾ ᱛᱚ ᱦᱚᱭ ᱫᱚ ᱟᱹᱰᱤ ᱥᱚᱠᱛᱚ ᱦᱚᱭᱮᱜᱼᱟᱭ ᱟᱨ ᱫᱟᱜ ᱦᱚᱸ ᱥᱚᱠᱛᱚ ᱜᱮ ᱧᱩᱨ ᱵᱟᱲᱟ ᱠᱮᱜᱼᱟᱭ᱾ ᱱᱤᱛᱚᱝ ᱫᱚ ᱱᱟᱥᱮ ᱠᱚᱢ ᱧᱚᱜ ᱠᱟᱜᱼᱟᱭ, ᱱᱚᱛᱮ ᱵᱟᱨᱦᱮ ᱥᱮᱫ ᱱᱟᱥᱮ ᱨᱮᱦᱚᱸ ᱚᱰᱚᱠ ᱧᱚᱜ ᱦᱚᱪᱚᱣᱟᱜ ᱠᱟᱱᱟᱭ ᱟᱨ ᱵᱚᱛᱚᱨ ᱫᱚ ᱟᱹᱰᱤ ᱡᱳᱨ ᱜᱮ ᱵᱩᱡᱷᱟᱹᱜ ᱠᱟᱱᱟ᱾ ᱛᱚ ᱧᱮᱞ ᱧᱚᱜ ᱦᱚᱪᱚᱭᱮᱫ ᱵᱚᱱᱟᱹᱧ ᱛᱟᱵᱚᱱ ᱟᱨ ᱛᱮᱦᱮᱧᱟᱜ ᱯᱟᱹᱱᱤ ᱯᱟᱜᱚ ᱪᱮᱫ ᱞᱮᱠᱟ᱾ ᱚᱱᱠᱟ ᱫᱟᱜ ᱮ ᱧᱩᱨᱮᱜᱼᱟᱭ ᱱᱟᱥᱮ ᱱᱟᱥᱮ ᱯᱩᱨᱩᱭ ᱯᱩᱨᱩᱭ᱾ ᱟᱨ ᱵᱚᱥ ᱜᱟᱹᱰᱤ ᱦᱤᱡᱩᱜ ᱠᱟᱱᱟ᱾ ᱛᱚ ᱱᱚᱜᱼᱚ ᱱᱚᱝᱠᱟ ᱦᱚᱭᱮᱜᱼᱟᱭ᱾ ᱟᱨ ᱱᱤᱛᱚᱝ ᱫᱚ ᱠᱚᱢ ᱧᱚᱜ ᱟᱠᱟᱜᱼᱟᱭ, ᱨᱤᱢᱤᱞ ᱠᱚᱫᱚ ᱯᱩᱨᱟᱹ ᱜᱮ ᱫᱟᱹᱲᱮᱜᱼᱟᱭ ᱦᱟᱱᱛᱮ ᱦᱟᱱᱛᱮ ᱯᱟᱨᱚᱢ ᱢᱟᱭ, ᱠᱷᱟᱹᱞᱤ ᱵᱚᱛᱚᱨ ᱜᱮ ᱵᱩᱡᱷᱟᱹᱜ ᱠᱟᱱᱟ ᱱᱚᱣᱟ ᱡᱟᱹᱯᱩᱫ ᱤᱫᱤ ᱛᱮ᱾ ᱟᱨ ᱨᱤᱢᱤᱞ ᱠᱚᱫᱚ ᱱᱚᱜᱼᱚ ᱱᱚᱝᱠᱟ ᱱᱟᱛᱮ ᱜᱮ ᱫᱟᱹᱲᱮᱜᱼᱟᱭ, ᱱᱟᱛᱮ ᱱᱚᱛᱮ᱾ ᱛᱚ ᱱᱚᱜᱼᱚᱭ ᱱᱚᱝᱠᱟ ᱛᱟᱵᱚᱱ᱾ ᱟᱨ ᱟᱹᱰᱤ ᱵᱚᱛᱚᱨ ᱫᱚ ᱵᱟᱭ ᱵᱩᱡᱷᱟᱹᱜ ᱠᱟᱱᱟ ᱱᱚᱰᱮ ᱠᱷᱚᱱᱟᱜ ᱫᱚ ᱱᱟᱦᱟᱜ, ᱦᱟᱱᱛᱮ ᱫᱚᱨᱭᱟ ᱥᱩᱨ ᱫᱚ ᱵᱚᱛᱚᱨ ᱜᱮ ᱵᱩᱡᱷᱟᱹᱜ ᱠᱟᱱᱟ᱾ ᱟᱨ ᱱᱚᱜᱼᱚᱭ ᱜᱟᱹᱰᱤ ᱠᱚ ᱱᱚᱛᱮ ᱠᱚ ᱟᱹᱜᱩ ᱟᱠᱟᱜᱼᱟ, ᱱᱚᱣᱟ ᱫᱟᱨᱮ ᱠᱚ ᱧᱩᱨᱟᱜᱼᱟ, ᱩᱱᱟᱹᱜ ᱮ ᱦᱚᱭᱮᱫ ᱫᱚ, ᱮᱱᱠᱷᱟᱱ ᱩᱱᱠᱩ ᱰᱟᱹᱨ ᱠᱚ ᱧᱩᱨᱟᱜᱼᱟ, ᱯᱟᱪᱷᱮᱱ ᱫᱟᱨᱮ ᱠᱚ ᱯᱟᱹᱴᱩᱵ ᱮᱢᱟᱱᱟ, ᱚᱱᱟ ᱤᱫᱤ ᱛᱮ ᱱᱟᱦᱟᱜ ᱜᱟᱹᱰᱤ ᱠᱚ ᱱᱚᱛᱮ ᱠᱚ ᱟᱹᱜᱩ ᱟᱠᱟᱜᱼᱟ᱾ ᱟᱨ ᱟᱵᱚᱣᱟᱜ ᱢᱟ ᱵᱷᱤᱛᱤᱨ ᱥᱮᱫ ᱨᱮ ᱢᱮᱱᱟᱜᱼᱟ, ᱟᱵᱚᱣᱟᱜ ᱢᱟ ᱩᱱᱟᱹᱜ ᱞᱟᱹᱴᱩ ᱜᱟᱹᱰᱤ ᱢᱟ ᱵᱟᱝ ᱠᱟᱱᱟ, ᱦᱩᱰᱤᱧ ᱫᱷᱟᱨᱟ ᱜᱮ᱾ ᱛᱚ ᱚᱱᱛᱮ ᱵᱷᱤᱛᱤᱨ ᱥᱮᱱ ᱨᱮᱵᱚᱱ ᱫᱚᱦᱚ ᱟᱠᱟᱜᱼᱟ᱾ ᱞᱚᱦᱚᱫ ᱠᱟᱱᱟ, ᱦᱮᱡ ᱜᱚᱫ ᱮᱱᱟ᱾ ᱟᱨ ᱱᱚᱛᱮ ᱢᱟ ᱵᱟᱹᱞᱤ ᱜᱮᱭᱟ ᱥᱮ, ᱚᱱᱟ ᱦᱟᱥᱟ ᱵᱟᱹᱞᱤ ᱦᱟᱥᱟ ᱠᱟᱱᱟ᱾ ᱛᱚ ᱫᱟᱨᱮ ᱠᱚ ᱚᱱᱟ ᱟᱹᱰᱤ ᱞᱟᱹᱴᱩ ᱞᱟᱹᱴᱩ ᱦᱚᱸ ᱵᱟᱭ ᱫᱟᱨᱮᱜᱼᱟ, ᱟᱨ ᱞᱚᱜᱚᱱ ᱦᱚᱭᱛᱮ ᱯᱟᱹᱴᱩᱵᱟᱭ, ᱚᱱᱟ ᱠᱷᱟᱹᱛᱤᱨ ᱦᱟᱸᱜ ᱜᱟᱹᱰᱤ ᱠᱚᱫᱚ ᱚᱱᱠᱟ ᱠᱚ ᱟᱹᱜᱩ ᱟᱠᱟᱫᱼᱟ ᱱᱚᱛᱮ᱾ ᱟᱨᱦᱚᱸ ᱥᱚᱠᱛᱚ ᱦᱚᱭᱮᱜᱼᱟᱭ, ᱧᱤᱫᱟᱹ ᱠᱚᱢᱟ ᱥᱚᱠᱛᱚ ᱠᱷᱟᱹᱞᱤ ᱵᱚᱛᱚᱨ ᱜᱮ, ᱡᱷᱚᱨᱠᱟ ᱠᱚ ᱨᱟᱹᱯᱩᱫᱚᱜ ᱞᱮᱠᱟ ᱩᱱᱟᱹᱜ ᱥᱚᱠᱛᱚ ᱵᱩᱡᱷᱟᱹᱜ ᱠᱟᱱᱟ, ᱦᱚᱭᱛᱮ ᱵᱚᱛᱚᱨ ᱜᱮ᱾ ᱛᱚ ᱱᱤᱛᱚᱝ ᱱᱚᱜᱼᱚᱭ ᱛᱟᱨᱟᱥᱤᱧ ᱵᱮᱲᱟ ᱠᱟᱱᱟ ᱟᱨ ᱨᱮᱭᱟᱲ ᱜᱮ ᱵᱩᱡᱷᱟᱹᱜ ᱠᱟᱱᱟ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱰᱮ ᱠᱷᱚᱱᱟᱜ ᱜᱮ ᱮᱛᱚᱦᱚᱵ ᱦᱩᱭᱩᱜ ᱠᱟᱱᱟ᱾ ᱟᱨ ᱥᱟᱨ ᱫᱚ ᱪᱟᱞᱟᱣ ᱞᱮᱱ ᱛᱟᱦᱮᱱᱟ ᱛᱮᱦᱮᱧ ᱢᱚᱨᱱᱤᱝ ᱥᱤᱯᱴ ᱛᱟᱭ ᱛᱮᱦᱮᱧ ᱠᱷᱚᱱᱟᱜ ᱫᱚ, ᱟᱨ ᱪᱟᱞᱟᱣ ᱞᱮᱱ ᱛᱟᱦᱮᱱᱟᱭ, ᱱᱤᱛᱚᱝ ᱫᱚ ᱦᱮᱡ ᱨᱩᱣᱟᱹᱲ ᱟᱠᱟᱱᱟ᱾ ᱟᱨ ᱟᱡ ᱫᱚ ᱨᱩᱢ ᱥᱮᱫ ᱨᱮᱜᱮ ᱢᱮᱱᱟᱭᱟ ᱱᱟᱦᱟᱜ᱾ ᱟᱨ ᱮᱱᱟᱝ ᱠᱷᱚᱱ, ᱵᱟᱵᱟᱨᱮ, ᱛᱤᱱᱟᱹᱜ ᱥᱚᱠᱛᱚ ᱦᱚᱭᱮᱜᱼᱟᱭ᱾ ᱮᱱᱟᱝ ᱠᱚᱨᱮ ᱠᱷᱚᱱᱟᱜ ᱨᱩᱢ ᱠᱷᱚᱱ ᱜᱮ ᱚᱰᱚᱠ ᱵᱟᱭ ᱚᱰᱚᱠ ᱦᱚᱪᱚᱣᱟᱜ ᱠᱟᱱᱟᱭ᱾ ᱛᱚ ᱟᱫᱚ ᱱᱤᱛᱚᱜ ᱱᱟᱥᱮ ᱯᱷᱟᱫᱟ ᱧᱚᱜ ᱠᱟᱛᱮ ᱢᱮᱱᱟᱭᱟ, ᱦᱟᱯᱮ ᱥᱮ ᱪᱷᱟᱛᱚ ᱪᱮᱛᱟᱱ ᱥᱮᱱ ᱠᱷᱚᱱᱟᱜ ᱤᱧ ᱧᱮᱞᱟ ᱪᱮᱫ ᱞᱮᱠᱟ ᱧᱮᱞᱚᱜ ᱠᱟᱱᱟ, ᱛᱤᱱᱟᱹᱜ ᱥᱚᱠᱛᱚ ᱯᱟᱥᱮᱡ ᱤᱫᱤᱭᱮᱫᱼᱟᱭ ᱦᱚᱭ ᱠᱚ᱾ ᱯᱩᱨᱟᱹ ᱱᱚᱰᱤᱭᱟᱹ ᱫᱟᱨᱮ ᱠᱚ ᱥᱚᱠᱛᱚ ᱦᱤᱞᱟᱹᱜ ᱠᱟᱱᱟ᱾ ᱟᱨ ᱥᱟᱨ ᱱᱚᱛᱮ ᱨᱮ ᱢᱮᱱᱟᱭᱟ᱾ ᱟᱨ ᱞᱟᱹᱭ ᱧᱚᱜ ᱢᱮ ᱛᱟᱞᱟᱝ ᱛᱮᱦᱮᱧᱟᱜ ᱱᱚᱣᱟ ᱵᱟᱭᱛᱟ ᱤᱫᱤ ᱠᱟᱛᱮ᱾ ᱛᱚ ᱤᱧ ᱢᱟ ᱵᱟᱹᱧ ᱵᱟᱰᱟᱭᱟ, ᱵᱩᱨᱩ ᱫᱤᱥᱚᱢ ᱦᱚᱲ ᱛᱤᱥ ᱨᱮ ᱱᱚᱝᱠᱟᱱᱟᱜ ᱵᱟᱹᱧ ᱧᱮᱞ ᱟᱠᱟᱱᱟ᱾ ᱟᱵᱚ ᱥᱮᱱ ᱢᱟᱠᱚ ᱞᱟᱹᱭ ᱵᱟᱲᱟᱭᱟ, ᱦᱚᱸ, ᱦᱚᱭ ᱫᱟᱜ ᱦᱤᱡᱩᱜ ᱠᱟᱱᱟ᱾ ᱛᱚ ᱛᱮᱦᱮᱧᱟᱜ ᱱᱚᱣᱟ ᱜᱷᱩᱨᱱᱤ ᱵᱟᱹᱨᱰᱩ ᱤᱫᱤ ᱠᱟᱛᱮ ᱪᱮᱫ ᱞᱟᱹᱭ ᱧᱚᱜ ᱢᱮ ᱛᱟᱞᱟᱝ᱾ ᱞᱟᱹᱭ ᱧᱚᱜ ᱟᱹᱧ ᱢᱮ, ᱤᱧ ᱵᱟᱹᱧ ᱵᱟᱰᱟᱭᱟ ᱚᱠᱟ ᱥᱮᱱ ᱠᱷᱚᱱᱟᱜ ᱦᱤᱡᱩᱜ ᱠᱟᱱᱟ, ᱪᱮᱛᱟᱱ ᱥᱮᱱ ᱠᱷᱚᱱᱟᱜ ᱪᱮ ᱫᱚᱨᱭᱟ ᱥᱮᱱ ᱠᱷᱚᱱᱟᱜ, ᱚᱱᱟ ᱵᱟᱹᱧ ᱵᱟᱰᱟᱭᱟ᱾ ᱥᱟᱱᱟᱢ ᱠᱚ ᱡᱚᱦᱟᱨ ᱜᱮ᱾ ᱟᱨ ᱱᱚᱛᱮ ᱫᱚ ᱛᱟᱵᱚᱱ ᱦᱟᱸᱜ ᱜᱷᱩᱨᱱᱤ ᱵᱟᱹᱨᱰᱩ, ᱡᱟᱦᱟᱸ ᱵᱟᱡᱽᱛᱟ ᱵᱚᱱ ᱢᱮᱛᱟᱜ ᱠᱟᱱᱟ, ᱱᱚᱛᱮ ᱫᱚ ᱵᱟᱡᱽᱛᱟ ᱠᱚ ᱢᱮᱛᱟᱜ ᱠᱟᱱᱟ, ᱚᱱᱟ ᱯᱨᱚᱵᱷᱟᱵᱽ ᱥᱮᱴᱮᱨ ᱩᱛᱟᱹᱨ ᱟᱠᱟᱱᱟ᱾ ᱱᱚᱝᱠᱟ ᱛᱮᱜᱮ ᱱᱟᱦᱟᱜ ᱯᱟᱨᱚᱢᱚᱜᱼᱟ, ᱡᱟᱦᱟᱸ ᱱᱤᱭᱩᱡᱽ ᱠᱚᱨᱮ ᱫᱮᱠᱷᱟᱣᱮᱫᱼᱟᱭ᱾ ᱟᱨ ᱯᱟᱬᱤᱯᱟᱜᱚ ᱦᱚᱸ ᱵᱟᱞᱟ ᱦᱚᱸᱭ ᱞᱟᱹᱭᱮᱫᱼᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱦᱚᱭ ᱥᱴᱟᱨᱴ ᱮᱱᱟ᱾ ᱯᱩᱨᱟᱹ ᱦᱚᱭᱮᱜᱼᱟᱭ᱾ ᱯᱩᱨᱟᱹ ᱦᱚᱭᱮᱜᱼᱟ᱾ ᱟᱨ ᱫᱟᱜ ᱠᱚ ᱦᱚᱸᱭ ᱧᱩᱨᱮᱫ ᱜᱮᱭᱟ᱾ ᱟᱨ ᱪᱮᱫ ᱤᱧ ᱞᱟᱹᱭ ᱟᱢᱟ, ᱱᱚᱣᱟ ᱜᱷᱩᱨᱱᱤ ᱱᱟᱦᱟᱜ, ᱱᱚᱣᱟ ᱫᱚ ᱫᱚᱨᱭᱟ ᱨᱮ ᱤᱭᱟᱹ ᱠᱟᱱᱟ, ᱱᱚᱣᱟ ᱫᱚ᱾ ᱫᱚᱨᱭᱟ ᱨᱮ ᱜᱷᱮᱨᱟᱜ ᱠᱟᱱᱟ? ᱫᱚᱨᱭᱟ ᱨᱮ ᱜᱷᱮᱨᱟᱜ ᱠᱟᱱᱟ ᱱᱚᱣᱟ ᱫᱚ, ᱡᱟᱦᱟᱱᱟᱜ ᱜᱷᱩᱨᱱᱤ ᱤᱭᱟᱹ ᱵᱟᱹᱨᱰᱩ ᱵᱚᱱ ᱢᱮᱱᱮᱜᱼᱟ᱾ ᱟᱪᱪᱷᱟ᱾ ᱥᱤᱛᱩᱝ ᱫᱤᱱ ᱟᱵᱚ ᱥᱮᱫ ᱡᱟᱦᱟᱸ ᱵᱟᱹᱨᱰᱩ ᱤᱭᱟᱹᱜᱼᱟ, ᱵᱟᱭ ᱟᱹᱪᱩᱨ ᱟᱹᱪᱩᱨᱚᱜᱼᱟ᱾ ᱦᱚᱸ, ᱦᱚᱸ᱾ ᱚᱱᱮ ᱚᱱᱟ ᱜᱮ ᱱᱟᱦᱟᱜ ᱵᱟᱡᱽᱛᱟ ᱱᱟᱦᱟᱜ ᱠᱚ ᱢᱮᱱᱮᱜᱼᱟ᱾ ᱚ, ᱚᱱᱟ ᱜᱮ ᱱᱟᱦᱟᱜ ᱚᱱᱠᱟ ᱵᱟᱹᱨᱰᱩ ᱞᱮᱠᱟ ᱱᱟᱦᱟᱜ ᱚᱱᱟ ᱜᱩᱨᱞᱟᱹᱜ ᱠᱟᱱᱟ᱾ ᱤᱭᱟᱹ ᱜᱮ, ᱫᱚᱨᱭᱟ ᱨᱮ ᱱᱚᱝᱠᱟ ᱟᱹᱪᱩᱨᱚᱜ ᱠᱟᱱᱟ ᱚᱱᱟ ᱵᱟᱹᱨᱰᱩ᱾ ᱚ ᱦᱚᱸ᱾ ᱚᱱᱟ ᱟᱹᱪᱩᱨᱚᱜ ᱠᱷᱟᱱ ᱯᱷᱚᱲᱚ ᱨᱮ ᱱᱚᱣᱟ ᱱᱟᱦᱟᱜ ᱡᱟᱦᱟᱸ ᱱᱟᱦᱟᱜ ᱥᱛᱷᱚᱞᱚ ᱵᱷᱟᱜᱽ ᱢᱮᱱᱟᱜᱼᱟ, ᱰᱷᱤᱯ ᱨᱮ ᱡᱟᱦᱟᱸ ᱱᱟᱦᱟᱜ ᱢᱮᱱᱟᱜᱼᱟ, ᱚᱱᱟ ᱮᱨᱤᱭᱟ ᱨᱮ ᱫᱟᱜ ᱮ ᱧᱩᱨᱮᱜᱼᱟ᱾ ᱚ ᱦᱚᱸ᱾ ᱟᱡᱟᱜ ᱱᱟᱦᱟᱜ ᱛᱤᱱᱟᱹᱜ ᱡᱳᱨ ᱱᱟᱦᱟᱜ ᱚᱱᱟ ᱟᱹᱪᱩᱨᱚᱜ ᱠᱟᱱᱟ ᱜᱷᱩᱨᱱᱤ ᱤᱭᱟᱹ ᱵᱟᱹᱨᱰᱩ, ᱦᱚᱸ᱾ ᱤᱱᱟᱹᱜ ᱢᱟᱨᱟᱝ ᱮᱨᱤᱭᱟ ᱛᱮ ᱫᱟᱜ ᱮ ᱧᱩᱨᱟ ᱟᱨᱮ ᱦᱚᱭᱟ᱾ ᱦᱳᱭ, ᱤᱱᱟᱹᱜ ᱢᱟᱨᱟᱝ ᱛᱮᱜᱮ᱾ ᱦᱳᱭ᱾ ᱟᱨ ᱱᱚᱣᱟ ᱵᱩᱡᱷᱟᱹᱣ ᱞᱟᱹᱜᱤᱫ ᱠᱷᱟᱱ ᱫᱚ ᱦᱳᱣᱟᱭᱤᱴ ᱵᱳᱨᱰ ᱨᱮ ᱵᱩᱡᱷᱟᱹᱣ ᱯᱟᱲᱟᱣᱟ, ᱚᱱᱟ ᱨᱮ ᱵᱮᱥ ᱤᱧ ᱵᱩᱡᱷᱟᱹᱣ ᱫᱟᱲᱮᱭᱟᱢᱟ᱾ ᱛᱚᱵᱮ ᱚᱸᱰᱮ ᱜᱮᱵᱚᱱ ᱧᱮᱞ ᱞᱮᱜᱮ ᱚᱠᱟ ᱞᱮᱠᱟ ᱱᱚᱣᱟ ᱜᱷᱩᱨᱱᱤ ᱵᱟᱡᱽᱛᱟ ᱱᱩᱭ ᱢᱟᱰᱟᱢ ᱤᱧ ᱵᱩᱡᱷᱟᱹᱣ ᱧᱚᱜᱮᱭᱟ ᱛᱟᱵᱚᱱ᱾ ᱜᱟᱱᱮᱜ ᱟᱹᱧ ᱪᱮ ᱱᱟᱦᱟᱜ ᱵᱟᱝᱟ, ᱠᱚᱢᱮᱱᱴ ᱠᱟᱛᱮᱱ ᱞᱟᱹᱭ ᱯᱮ᱾ ᱛᱚᱵᱮ ᱫᱮᱞᱟ ᱚᱱᱟ ᱦᱳᱣᱟᱭᱤᱴ ᱵᱳᱨᱰ ᱥᱮᱫ ᱵᱚᱱ ᱪᱟᱞᱟᱜᱼᱟ᱾ ᱱᱩᱭ ᱢᱟᱰᱟᱢ ᱤᱧ ᱵᱩᱡᱷᱟᱹᱣ ᱧᱚᱜᱮ ᱠᱟᱱᱟ ᱛᱟᱵᱚᱱ ᱦᱳᱣᱟᱭᱤᱴ ᱵᱳᱨᱰ ᱨᱮ᱾ ᱱᱚᱰᱮ ᱢᱟᱲᱟᱝ ᱵᱷᱟᱨᱚᱛ ᱨᱮᱱᱟᱜ ᱢᱟᱱᱚᱪᱤᱛᱨᱚᱧ ᱛᱮᱭᱟᱨᱮᱜᱼᱟ᱾ ᱵᱷᱟᱨᱚᱛ ᱠᱷᱚᱱᱟᱜ ᱮᱢ ᱮᱦᱚᱵ ᱤᱧᱟ? ᱦᱳᱭ, ᱵᱷᱟᱨᱚᱛ ᱨᱮᱱᱟᱜ ᱢᱟᱱᱚᱪᱤᱛᱨᱚ ᱮᱱᱟᱝ ᱮᱢ ᱴᱷᱤᱠᱟᱹ ᱫᱟᱲᱮᱭᱟᱜᱼᱟ᱾ ᱱᱩᱭ ᱫᱚ ᱢᱟᱱᱚᱪᱤᱛᱨᱚ ᱦᱚᱸ ᱵᱟᱭ ᱵᱟᱲᱟᱭᱟ, ᱚᱱᱟ ᱦᱤᱥᱟᱹᱵ ᱛᱮ ᱦᱟᱱᱮ ᱦᱟᱱᱟ ᱢᱟᱱᱚᱪᱤᱛᱨᱚ ᱠᱚ ᱢᱟᱜᱟᱣ ᱦᱩᱭ ᱟᱠᱟᱱᱟ᱾ ᱟᱨ ᱱᱚᱰᱮ ᱡᱟᱦᱟᱸ ᱞᱮᱠᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱵᱷᱟᱨᱚᱛ ᱢᱟᱱᱚᱪᱤᱛᱨᱚ ᱠᱟᱱᱟ᱾ ᱱᱚᱜᱼᱚᱭ ᱱᱚᱣᱟ ᱵᱮ ᱚᱯᱷ ᱵᱮᱝᱜᱚᱞ, ᱢᱟᱱᱮ ᱵᱚᱝᱜᱳᱯᱚᱥᱟᱜᱚᱨ᱾ ᱦᱚᱸ᱾ ᱱᱚᱜᱼᱚ ᱱᱟ ᱵᱚᱝᱜᱳᱯᱚᱥᱟᱜᱚᱨ ᱨᱮᱜᱮ ᱜᱷᱩᱨᱱᱤ ᱵᱟᱹᱨᱰᱩ ᱫᱚ ᱮᱦᱚᱵ ᱟᱠᱟᱱᱟ᱾ ᱱᱟᱛᱮ ᱠᱷᱚᱱ ᱟᱹᱰᱤ ᱥᱟᱺᱜᱤᱧ ᱠᱷᱚᱱ ᱦᱤᱡᱩᱜ ᱠᱟᱱᱟ, ᱱᱚᱰᱮ ᱥᱩᱨ ᱤᱫᱤᱜ ᱠᱟᱱᱟ᱾ ᱦᱚᱸ, ᱳᱰᱤᱥᱟ ᱨᱮᱱᱟᱜ ᱱᱚᱣᱟ ᱟᱵᱚ ᱡᱟᱦᱟᱸ ᱡᱟᱭᱜᱟ ᱨᱮ ᱢᱮᱱᱟᱜ ᱵᱚᱱᱟ, ᱯᱟᱨᱟᱫᱤᱯ ᱨᱮ, ᱱᱚᱜᱼᱚ ᱱᱟ ᱰᱷᱤᱯ ᱨᱮ ᱛᱟᱹᱠᱤᱡᱚᱜᱼᱟ ᱢᱮᱱᱛᱮ ᱱᱟᱦᱟᱜ ᱯᱟᱬᱤᱯᱟᱜᱚ ᱵᱤᱵᱷᱟᱜᱮ ᱞᱟᱹᱭᱮᱜᱼᱟ᱾ ᱚ ᱦᱚᱸ᱾ ᱛᱚ ᱱᱚᱣᱟ ᱫᱚ ᱟᱹᱪᱩᱨᱚᱜ ᱠᱟᱱᱟ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱪᱮᱫ ᱞᱮᱠᱟ ᱟᱹᱪᱩᱨᱚᱜ ᱠᱟᱱᱟ᱾ ᱱᱚᱣᱟ ᱱᱚᱰᱮ ᱥᱩᱨ ᱧᱚᱜ ᱢᱮ ᱛᱟᱵᱚᱱ᱾ ᱱᱚᱜᱼᱚ ᱱᱚᱣᱟ ᱫᱚ ᱯᱟᱨᱟᱫᱤᱯ, ᱱᱚᱜᱼᱚ ᱱᱚᱰᱮ ᱯᱟᱨᱟᱫᱤᱯ ᱚᱞ ᱟᱠᱟᱱᱟ᱾ ᱱᱚᱜᱼᱚ ᱱᱚᱝᱠᱟ ᱟᱹᱪᱩᱨᱚᱜ ᱠᱟᱱᱟ, ᱱᱚᱜᱼᱚ ᱱᱚᱝᱠᱟ᱾ ᱟᱨ ᱱᱚᱣᱟ ᱫᱟᱜ ᱫᱚ ᱟᱹᱪᱩᱨ ᱟᱹᱪᱩᱨ ᱛᱮ ᱚᱱᱟ ᱨᱟᱠᱟᱵᱮᱜᱼᱟ ᱪᱮᱛᱟᱱ ᱟᱨᱮ ᱧᱩᱨᱮᱜᱼᱟ᱾ ᱚ ᱦᱚᱸ᱾ ᱫᱟᱜ ᱡᱟᱹᱲᱤᱭᱮᱜᱼᱟ᱾ ᱚ ᱦᱚᱸ᱾ ᱱᱚᱜᱼᱚ ᱱᱚᱝᱠᱟ ᱦᱚᱭ ᱥᱟᱶᱛᱮ ᱫᱟᱜ ᱦᱚᱸ ᱤᱭᱟᱹᱜ ᱠᱟᱱᱟ, ᱱᱚᱝᱠᱟ ᱟᱹᱪᱩᱨ ᱟᱹᱪᱩᱨ ᱛᱮ ᱱᱟᱦᱟᱜ᱾ ᱱᱚᱜᱼᱚ ᱱᱚᱰᱮ ᱴᱟᱭᱤᱢ ᱮ ᱚᱞ ᱤᱫᱤ ᱟᱠᱟᱫ, ᱛᱤᱱᱟᱹᱜ ᱴᱟᱭᱤᱢ ᱨᱮ ᱱᱚᱣᱟ ᱱᱟᱛᱮ ᱦᱮᱡ ᱤᱫᱤᱜᱼᱟ ᱱᱟᱦᱟᱜ᱾ ᱟᱨ ᱱᱚᱣᱟ ᱦᱩᱭᱩᱜ ᱠᱟᱱᱟ ᱵᱷᱟᱨᱚᱛ ᱢᱟᱱᱚᱪᱤᱛᱨᱚ, ᱱᱚᱛᱮ ᱨᱮ ᱛᱟᱦᱮᱸᱭᱮᱱᱟ ᱱᱟᱦᱟᱜ ᱵᱚᱝᱜᱳᱯᱚᱥᱟᱜᱚᱨ, ᱵᱮ ᱚᱯᱷ ᱵᱮᱝᱜᱚᱞ, ᱵᱮ ᱚᱯᱷ ᱵᱮᱝᱜᱚᱞ, ᱵᱚᱝᱜᱳᱯᱚᱥᱟᱜᱚᱨ᱾ ᱱᱟᱛᱮ ᱨᱮ ᱛᱟᱦᱮᱸᱭᱮᱱᱟ ᱟᱨᱚᱵ ᱥᱟᱜᱚᱨ, ᱟᱨᱚᱵ ᱥᱟᱜᱚᱨ᱾ ᱦᱚᱸ᱾ ᱱᱚᱣᱟ ᱯᱟᱥᱴᱟ ᱨᱮ᱾ ᱛᱚ ᱱᱚᱣᱟ ᱡᱟᱦᱟᱸ ᱱᱟᱦᱟᱜ ᱜᱷᱩᱨᱱᱤ ᱵᱟᱹᱨᱰᱩ, ᱚᱱᱟ ᱠᱚ ᱧᱩᱛᱩᱢ ᱟᱠᱟᱫᱼᱟ ᱫᱟᱱᱟ᱾ ᱱᱚᱜᱼᱚ ᱱᱚᱛᱮ ᱨᱮ ᱥᱤᱨᱡᱟᱹᱣ ᱮᱱᱟ, ᱢᱟᱱᱮ ᱮᱦᱚᱵ ᱮᱱᱟ᱾ ᱱᱚᱝᱠᱟ ᱟᱹᱪᱩᱨ ᱟᱹᱪᱩᱨ ᱛᱮ, ᱟᱹᱪᱩᱨ ᱟᱹᱪᱩᱨ ᱛᱮ, ᱫᱚᱨᱭᱟ ᱵᱷᱤᱛᱨᱤ ᱛᱮ ᱟᱹᱪᱩᱨ ᱟᱹᱪᱩᱨ ᱛᱮ ᱱᱚᱜᱼᱚᱭ ᱱᱚᱰᱮ ᱱᱟᱦᱟᱜ ᱳᱰᱤᱥᱟ ᱢᱮᱱᱟᱜᱼᱟ᱾ ᱳᱰᱤᱥᱟ ᱢᱟᱱᱚᱪᱤᱛᱨᱚ ᱱᱟᱦᱟᱜ ᱡᱟᱦᱟᱸ ᱞᱮᱠᱟ ᱜᱤᱧ ᱛᱮᱭᱟᱨ ᱠᱮᱫ ᱛᱟᱵᱚᱱᱟ᱾ ᱟᱨ ᱱᱚᱛᱮ ᱨᱮᱫᱚ ᱵᱮᱝᱜᱚᱞ ᱢᱮᱱᱟᱜᱼᱟ, ᱱᱚᱛᱮ ᱨᱮ ᱡᱷᱟᱲᱠᱷᱚᱸᱰ ᱢᱮᱱᱟᱜᱼᱟ᱾ ᱱᱚᱝᱠᱟ ᱱᱟᱦᱟᱜ ᱢᱮᱱᱟᱜᱼᱟ, ᱮᱠᱡᱟᱠᱴ ᱢᱟᱱᱚᱪᱤᱛᱨᱚ ᱫᱚ ᱵᱟᱝ ᱠᱟᱱᱟ, ᱞᱟᱹᱭ ᱜᱤᱧ ᱞᱟᱹᱭᱮᱫᱼᱟ ᱱᱟᱦᱟᱜ᱾ ᱦᱟᱱᱮ ᱦᱟᱸᱰᱮ ᱱᱟᱦᱟᱜ ᱢᱮᱱᱟᱜᱼᱟ ᱢᱟᱱᱚᱪᱤᱛᱨᱚ ᱫᱚ᱾ ᱛᱚ ᱱᱚᱜᱼᱚ ᱱᱚᱝᱠᱟ ᱢᱮᱱᱟᱜᱼᱟ᱾ ᱮᱱᱠᱷᱟᱱ ᱱᱚᱜᱼᱚᱭ ᱱᱚᱰᱮ ᱱᱟᱦᱟᱜ ᱟᱞᱮ ᱢᱮᱱᱟᱜ ᱞᱮᱭᱟ ᱯᱟᱨᱟᱫᱤᱯ ᱨᱮ, ᱱᱚᱣᱟ ᱟᱹᱪᱩᱨ ᱟᱹᱪᱩᱨ ᱛᱮ ᱱᱚᱜᱼᱚ ᱱᱚᱝᱠᱟ ᱱᱚᱰᱮ ᱦᱤᱡᱩᱜ ᱠᱟᱱᱟ, ᱱᱚᱝᱠᱟᱛᱮ ᱯᱟᱨᱚᱢᱚᱜᱼᱟ ᱱᱟᱦᱟᱜ, ᱱᱚᱝᱠᱟᱛᱮ ᱯᱟᱨᱚᱢᱚᱜᱼᱟ᱾ ᱛᱚ ᱱᱚᱜᱼᱚᱭ ᱱᱚᱣᱟ ᱜᱮᱠᱚ ᱢᱮᱛᱟᱜ ᱠᱟᱱᱟ ᱜᱷᱩᱨᱱᱤ ᱵᱟᱭᱛᱟ᱾ ᱱᱚᱛᱮ ᱫᱚ ᱩᱲᱤᱭᱟ ᱛᱮᱫᱚ ᱠᱚ ᱢᱮᱛᱟᱜ ᱠᱟᱱᱟ ᱵᱟᱭᱛᱟ᱾ ᱛᱚ ᱱᱚᱣᱟ ᱦᱚᱭᱟᱭ ᱟᱨ ᱱᱚᱣᱟ ᱦᱤᱡᱩᱜᱼᱟ ᱜᱷᱩᱨᱱᱤ ᱵᱟᱹᱨᱰᱩ᱾ ᱱᱚᱣᱟ ᱡᱟᱦᱟᱸ ᱞᱮᱠᱟᱛᱮ ᱪᱟᱞᱟᱜᱼᱟ, ᱚᱱᱠᱟ ᱛᱮᱫᱚ ᱫᱟᱨᱮ ᱠᱚ, ᱚᱲᱟᱜ ᱠᱚ ᱡᱚᱛᱚᱭ ᱨᱟᱹᱯᱩᱫ ᱤᱫᱤᱭᱟ᱾ ᱟᱨ ᱫᱟᱜ ᱦᱚᱸ ᱫᱚᱨᱭᱟ ᱨᱮ ᱡᱩᱫᱤ ᱥᱚᱠᱛᱚᱭ ᱤᱭᱟᱹᱭᱟ, ᱱᱚᱣᱟ ᱛᱟᱦᱮᱱᱟ, ᱮᱱᱠᱷᱟᱱ ᱫᱟᱜ ᱦᱚᱸᱭ ᱥᱮ ᱨᱟᱠᱟᱵᱟ, ᱯᱩᱨᱟᱹᱭ ᱵᱚᱱᱱᱟ ᱜᱚᱫ ᱠᱟᱜᱼᱟ᱾ ᱚᱱᱮ ᱚᱱᱠᱟ᱾ ᱟᱨ ᱱᱚᱣᱟ ᱫᱚ ᱱᱚᱣᱟ ᱦᱤᱛᱟᱹᱞ ᱨᱮᱦᱚᱸ ᱚᱞ ᱟᱠᱟᱱᱟ᱾ ᱫᱤᱠᱩ ᱠᱚᱠᱚ ᱢᱮᱱᱟ, ᱢᱟᱬᱤᱠᱟ ᱨᱮ ᱞᱮᱠᱷᱟ ᱦᱮᱭᱪᱤ 2012 ᱨᱮ ᱯᱨᱤᱛᱷᱤᱵᱤ ᱯᱨᱩᱥᱴᱚ ᱫᱷᱚᱝᱥᱚ ᱦᱮᱭᱡᱤᱵᱚ᱾ ᱱᱚᱣᱟ ᱠᱚᱫᱚ ᱠᱷᱟᱹᱞᱤ ᱮᱲᱮ ᱠᱟᱛᱷᱟ ᱠᱟᱱᱟ᱾ ᱯᱩᱥᱴᱟᱹᱣ ᱥᱟᱺᱦᱤᱡ ᱟᱵᱚ ᱱᱚᱣᱟ ᱦᱤᱛᱟᱹᱞ ᱨᱮ ᱚᱞ ᱟᱠᱟᱱᱟ᱾ ᱱᱚᱰᱮ ᱤᱧ ᱯᱟᱲᱦᱟᱣ ᱧᱟᱢ ᱟᱠᱟᱫᱟᱹᱧ ᱛᱟᱵᱚᱱ, ᱱᱚᱣᱟᱧ ᱞᱟᱹᱭ ᱧᱚᱜ ᱟᱯᱮ ᱠᱟᱱᱟ᱾ ᱛᱤᱥᱮᱢ ᱧᱟᱢ ᱠᱮᱜᱼᱟ? ᱱᱚᱣᱟᱧ ᱞᱟᱹᱭ ᱧᱚᱜ ᱟᱯᱮ ᱠᱟᱱᱟ, ᱡᱟᱦᱟᱸᱭ ᱠᱚ ᱦᱤᱛᱟᱹᱞ ᱯᱮ ᱯᱟᱲᱦᱟᱣ ᱟᱠᱟᱫᱼᱟ᱾ ᱟᱨ ᱫᱤᱠᱩ ᱠᱚᱫᱚ ᱡᱚᱛᱚ ᱠᱚ ᱮᱲᱮᱭᱮᱫ ᱵᱚᱱᱟ᱾ ᱦᱟᱱᱟ 2005-6 ᱥᱮᱫ ᱨᱮᱠᱚ ᱢᱮᱱ ᱠᱮᱜᱼᱟ, 2012 ᱨᱮᱫᱚ ᱯᱨᱤᱛᱷᱤᱵᱤ ᱫᱷᱚᱝᱥᱚᱜᱼᱟ᱾ 2012 ᱯᱟᱨᱚᱢᱮᱱᱟ, ᱟᱨᱦᱚᱸ 12 ᱵᱚᱨᱥᱚ ᱯᱟᱨᱚᱢᱮᱱᱟ ᱚᱱᱟ ᱯᱚᱨᱮ, ᱮᱱ ᱨᱮᱦᱚᱸ ᱵᱟᱭ ᱪᱤᱠᱟᱹ ᱟᱠᱟᱱᱟ᱾ ᱛᱚ ᱦᱤᱛᱟᱹᱞ ᱨᱮ ᱪᱮᱫ ᱚᱞ ᱟᱠᱟᱫ, ᱚᱱᱟᱧ ᱞᱟᱹᱭ ᱧᱚᱜ ᱟᱯᱮ ᱠᱟᱱᱟ᱾ ᱟᱢᱟᱝ ᱚᱱᱟ ᱫᱟᱲᱮ ᱛᱮᱜᱮ ᱥᱟᱱᱟᱢ ᱞᱮᱠᱟᱱᱟᱜ ᱟᱹᱨᱩ ᱟᱹᱨᱩ ᱟᱹᱪᱩᱨ ᱵᱤᱦᱩᱨ ᱞᱟᱲᱟᱣ ᱪᱟᱞᱟᱜ ᱠᱟᱱ, ᱵᱩᱜᱤ ᱢᱮᱱᱛᱮ ᱪᱚᱝ ᱵᱟᱝ ᱫᱚ ᱵᱟᱹᱲᱤᱡ ᱢᱮᱱᱛᱮ ᱪᱚᱝ, ᱥᱤᱨᱤᱡᱽ ᱛᱟᱢᱮᱢ ᱨᱟᱹᱯᱩᱫ ᱟᱨᱦᱚᱸ ᱨᱟᱹᱯᱩᱫ ᱮᱢ ᱥᱤᱨᱤᱡᱽ᱾ ᱚᱠᱟ ᱞᱮᱠᱟᱱ ᱚᱣᱟᱝ ᱠᱚ ᱪᱚᱝ ᱥᱤᱨᱤᱡᱽ ᱢᱟᱲᱟᱝ ᱞᱮᱫ, ᱵᱟᱝ ᱠᱩᱥᱤᱭᱟᱫ ᱚᱱᱟ ᱠᱚᱫᱚᱢ ᱨᱟᱹᱯᱩᱫ ᱟᱹᱨᱩᱲ ᱠᱮᱫ, ᱨᱟᱹᱯᱩᱫ ᱨᱩᱣᱟᱹᱲ ᱠᱮᱫ᱾ ᱚᱠᱟ ᱠᱚᱪᱚᱝ, ᱚᱠᱟ ᱞᱮᱠᱟᱱ ᱚᱣᱟᱝ ᱠᱚᱪᱚᱝ ᱵᱟᱢ ᱠᱩᱥᱤᱭᱟᱫ, ᱚᱱᱟ ᱠᱚᱫᱚᱢ ᱨᱟᱹᱯᱩᱫ ᱨᱩᱣᱟᱹᱲ ᱠᱮᱫ᱾ ᱱᱚᱣᱟ ᱜᱮ ᱵᱟᱪᱛᱟ ᱨᱮᱫᱚᱭ ᱢᱮᱱᱮᱜᱼᱟ, ᱵᱟᱢ ᱠᱩᱥᱤᱭᱟᱜ ᱠᱟᱱᱟ, ᱨᱟᱹᱯᱩᱫ ᱨᱩᱣᱟᱹᱲ ᱢᱮ, ᱟᱨᱦᱚᱸ ᱨᱟᱹᱯᱩᱫ ᱠᱟᱛᱮᱫ ᱟᱨᱦᱚᱸ ᱥᱤᱨᱤᱡᱽ ᱨᱩᱣᱟᱹᱲ ᱢᱮ᱾ ᱫᱚᱦᱲᱟ ᱟᱨᱦᱚᱸ ᱵᱮᱱᱟᱣ ᱨᱩᱣᱟᱹᱲ᱾ ᱦᱮᱸ, ᱚᱱᱟ ᱜᱮ ᱱᱟᱦᱟᱜ ᱱᱩᱭ ᱢᱟᱭ ᱦᱤᱡᱩᱜ ᱠᱟᱱ, ᱚᱠᱟ ᱞᱮᱠᱟᱱ ᱟᱹᱪᱩᱨ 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 ᱵᱤᱦᱩᱨ, ᱚᱠᱟ ᱞᱮᱠᱟᱱ ᱚᱣᱟᱝ ᱠᱚᱪᱚᱝ ᱵᱟᱢ ᱠᱩᱥᱤᱭᱟᱜ ᱠᱟᱱ, ᱚᱱᱟ ᱠᱚᱫᱚᱢ ᱨᱟᱹᱯᱩᱫ ᱨᱩᱣᱟᱹᱲᱮᱫ, ᱨᱟᱹᱯᱩᱫ ᱠᱟᱛᱮᱫ ᱟᱨᱦᱚᱸᱢ ᱥᱤᱨᱤᱡᱽ ᱨᱩᱣᱟᱹᱲᱮᱫ᱾ ᱱᱚᱜᱼᱚᱭ ᱱᱚᱣᱟ ᱜᱮᱛᱚ ᱵᱟᱪᱛᱟ ᱢᱟ, ᱜᱷᱩᱨᱱᱤ ᱡᱷᱚᱲᱚ ᱢᱟ᱾ ᱮᱱᱠᱷᱟᱱ ᱱᱚᱣᱟ ᱨᱮ ᱚᱞ ᱴᱷᱤᱠ ᱟᱠᱟᱱᱟ ᱢᱟᱱᱮ᱾ ᱱᱚᱣᱟ ᱨᱮ ᱚᱞ ᱴᱷᱤᱠ ᱟᱠᱟᱱᱟ᱾ ᱛᱮᱦᱮᱧ ᱩᱛᱟᱹᱨᱤᱧ ᱵᱩᱡᱷᱟᱹᱣ ᱫᱟᱲᱮᱭᱟᱜ ᱠᱟᱱᱟ᱾ ᱱᱚᱣᱟ ᱵᱩᱦᱤ ᱡᱟᱦᱳ ᱯᱟᱠᱷᱱᱟ ᱡᱟᱱᱛᱟᱲ ᱨᱤᱧ ᱧᱟᱢ ᱠᱮᱜᱼᱟ᱾ ᱵᱟᱝᱠᱷᱟᱱ ᱫᱤᱠᱩ ᱠᱚᱠᱚ ᱢᱮᱱᱟ, ᱢᱟᱬᱤᱠᱟ ᱨᱮ ᱞᱮᱠᱷᱟ ᱦᱮᱭᱪᱤ, 2012 ᱨᱮ ᱯᱨᱤᱛᱷᱤᱵᱤ ᱫᱷᱚᱝᱥᱚ ᱦᱤᱡᱩᱜᱼᱟ, 2000 ᱯᱟᱨᱚᱢ ᱠᱟᱛᱮ 2024 ᱮᱱᱟ, ᱢᱟᱱᱮ 12 ᱵᱚᱨᱥᱚ ᱟᱨᱦᱚᱸ ᱯᱟᱨᱚᱢ ᱮᱱᱟ, ᱪᱮᱫ ᱦᱚᱸ ᱵᱟᱭ ᱪᱮᱠᱟ ᱞᱮᱱᱟ᱾ ᱛᱚ ᱱᱚᱜᱼᱚ ᱱᱚᱝᱠᱟᱱ ᱠᱟᱛᱷᱟ ᱛᱟᱵᱚᱱ ᱱᱚᱣᱟ ᱦᱤᱛᱟᱹᱞ ᱨᱮ ᱚᱞ ᱟᱠᱟᱱᱟ᱾ ᱟᱨ ᱡᱟᱦᱟᱸ ᱜᱮ ᱱᱚᱣᱟ ᱫᱚ ᱵᱟᱨᱛᱟ ᱨᱮᱱᱟᱜ ᱠᱟᱛᱷᱟ ᱠᱟᱱᱟ᱾ ᱟᱨᱦᱚᱸ ᱚᱠᱟ ᱠᱚᱥᱮᱱ ᱪᱚᱝ ᱵᱷᱩᱢᱤᱠᱚᱢᱯᱚ ᱦᱩᱭᱩᱜᱼᱟ, ᱵᱷᱩᱠᱚᱢᱯᱚ, ᱚᱱᱟ ᱦᱚᱸ ᱚᱱᱠᱟ ᱜᱮ ᱨᱟᱹᱯᱩᱫᱟᱭ᱾ ᱚᱠᱟ ᱡᱟᱭᱜᱟ ᱱᱚᱣᱟ ᱚᱠᱟ ᱪᱮᱫ ᱞᱮᱠᱟ, ᱠᱚᱪᱚᱝ᱾ ᱚᱠᱟ ᱡᱟᱭᱜᱟ, ᱚᱠᱟ ᱡᱟᱭᱜᱟ? ᱦᱳᱭ᱾ ᱵᱷᱩᱢᱤᱠᱚᱢᱯᱚ ᱦᱚᱸ ᱚᱱᱟ ᱡᱟᱭᱜᱟ᱾ ᱦᱳᱭ, ᱦᱳᱭ᱾ ᱟᱡ ᱚᱠᱟ ᱡᱟᱭᱜᱟ ᱠᱟᱛᱮ ᱱᱟᱦᱟᱜ ᱮ ᱢᱮᱱ ᱟᱠᱟᱫᱼᱟᱭ ᱦᱮᱸ ᱪᱮ? ᱦᱮᱸ᱾ ᱟᱨ ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ ᱵᱟᱨᱛᱟ ᱱᱚᱜᱼᱚᱭ ᱱᱚᱝᱠᱟ ᱪᱟᱞᱟᱜ ᱠᱟᱱᱟ᱾ ᱱᱚᱜᱼᱚᱭ ᱛᱚᱨᱟ, ᱱᱚᱜᱼᱚᱭ ᱱᱚᱣᱟ ᱫᱚ ᱯᱟᱨᱟᱫᱤᱯ ᱚᱞ ᱟᱠᱟᱱᱟ᱾ ᱱᱚᱜᱼᱚᱭ ᱱᱚᱝᱠᱟ ᱟᱹᱪᱩᱨᱚᱜ ᱠᱟᱱᱟ ᱱᱚᱣᱟ ᱫᱚᱨᱭᱟ ᱨᱮ, ᱱᱚᱛᱮ ᱫᱚ ᱫᱚᱨᱭᱟ ᱢᱮᱱᱟᱜᱼᱟ᱾ ᱱᱚᱝᱠᱟ ᱟᱹᱪᱩᱨ, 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 ᱱᱚᱜᱼᱚᱭ ᱱᱚᱝᱠᱟ ᱱᱚᱣᱟ ᱫᱚ ᱫᱟᱜ ᱠᱟᱱᱟ, ᱱᱚᱣᱟ ᱧᱩᱨ ᱤᱫᱤᱭᱮᱫᱼᱟᱭ, ᱱᱚᱜᱼᱚᱭ ᱱᱚᱝᱠᱟ ᱟᱹᱪᱩᱨᱚᱜ ᱠᱟᱱᱟ᱾ ᱚᱱᱟ ᱯᱟᱨᱟᱫᱤᱯ ᱞᱮᱠᱟᱛᱮ ᱱᱚᱝᱠᱟᱛᱮ ᱪᱟᱞᱟᱜᱼᱟ, ᱱᱚᱝᱠᱟᱛᱮ ᱯᱟᱨᱚᱢᱚᱜᱼᱟ ᱱᱟᱦᱟᱜ, ᱱᱚᱣᱟ 6ᱴᱟ ᱥᱮᱫ ᱯᱟᱨᱚᱢᱚᱜᱼᱟ᱾ ᱛᱚ ᱱᱚᱜᱼᱚ ᱱᱚᱝᱠᱟ ᱛᱟᱵᱚᱱ ᱢᱟᱰᱟᱢ ᱤᱧ ᱠᱷᱟᱴᱚ ᱥᱟᱺᱦᱤᱡ ᱤᱧ ᱞᱟᱹᱭ ᱧᱚᱜᱟᱫ ᱫᱮᱭᱟ, ᱵᱟᱭ ᱵᱟᱲᱟᱭ ᱤᱫᱤ ᱠᱟᱛᱮᱱ᱾ ᱱᱤᱛᱚᱝ ᱫᱚ ᱵᱩᱡᱷᱟᱹᱣ ᱮᱱᱟᱹᱧ᱾ ᱱᱤᱛᱚᱝ ᱵᱩᱡᱷᱟᱹᱣ ᱮᱱᱟ ᱛᱚ? ᱦᱚᱸ᱾ ᱟᱨᱦᱚᱸ ᱱᱚᱰᱮ ᱟᱹᱰᱤ ᱜᱟᱱ ᱠᱟᱛᱷᱟ ᱢᱮᱱᱟᱜᱼᱟ᱾ ᱮᱱᱟᱝ ᱫᱚ ᱟᱹᱰᱤ ᱡᱳᱨᱤᱧ ᱵᱚᱛᱚᱨ ᱧᱚᱜ ᱟᱹᱰᱤ ᱜᱟᱱ ᱠᱟᱛᱷᱟ ᱢᱮᱱᱟᱜᱼᱟ, ᱞᱳ ᱯᱨᱮᱥᱚᱨ, ᱦᱟᱭ ᱯᱨᱮᱥᱚᱨ ᱢᱮᱱᱟᱜᱼᱟ, ᱰᱤᱯ ᱰᱤᱯᱨᱮᱥᱚᱱ ᱢᱮᱱᱟᱜᱼᱟ, ᱚᱱᱟ ᱠᱚ ᱟᱹᱰᱤ ᱡᱤᱞᱤᱧ ᱠᱟᱛᱷᱟ ᱢᱮᱱᱟᱜᱼᱟ᱾ ᱟᱫᱚ ᱚᱱᱟ ᱵᱷᱤᱰᱤᱭᱳ ᱨᱮᱫᱚ ᱩᱱᱟᱹᱜ ᱵᱟᱹᱧ ᱞᱟᱹᱭᱮᱜᱼᱟ, ᱵᱟᱝᱠᱷᱟᱱ ᱟᱹᱰᱤ ᱡᱤᱞᱤᱧᱚᱜᱼᱟ ᱵᱷᱤᱰᱤᱭᱳ᱾ ᱱᱚᱝᱠᱟ ᱜᱮ ᱱᱟᱦᱟᱜ ᱠᱚᱢ ᱠᱚᱢ ᱛᱮ ᱪᱮᱫ ᱤᱫᱤᱭᱟ᱾ ᱟᱫᱚ ᱟᱨ ᱪᱮᱫ ᱤᱧ ᱞᱟᱹᱭᱟ? ᱱᱤᱠᱟᱹᱢ ᱞᱟᱹᱭ ᱤᱫᱤ ᱧᱚᱜ ᱤᱧ ᱠᱟᱱᱟ ᱢᱮᱱᱛᱮ ᱱᱟᱥᱮ ᱨᱮᱦᱚᱸᱧ ᱦᱳᱭ᱾ ᱵᱟᱡᱟᱨ ᱨᱤᱧ ᱛᱟᱦᱮᱱ ᱠᱟᱱ ᱞᱮᱠᱟᱧ ᱵᱩᱡᱷᱟᱹᱣᱮᱫᱼᱟ, ᱵᱟᱠᱷᱟᱱ ᱵᱩᱨᱩ ᱫᱤᱥᱚᱢ ᱨᱮᱜᱮᱧ ᱛᱟᱦᱮᱸ ᱞᱮᱠᱟᱧ ᱵᱩᱡᱷᱟᱹᱣᱟ᱾ ᱱᱚᱜᱼᱚ ᱱᱚᱝᱠᱟ ᱛᱟᱵᱚᱱ ᱠᱟᱛᱷᱟ᱾ ᱟᱨ ᱦᱤᱛᱟᱹᱞ ᱨᱮᱱᱟᱝ ᱚᱞ ᱟᱠᱟᱱᱟ ᱚᱱᱟ ᱜᱷᱩᱨᱱᱤ ᱵᱟᱨᱛᱟ ᱨᱮᱱᱟᱝ ᱠᱟᱛᱷᱟ, ᱚᱱᱟᱧ ᱞᱟᱹᱭ ᱧᱚᱜ ᱠᱮᱫ ᱛᱟᱵᱚᱱᱟ᱾ ᱟᱨ ᱚᱠᱚᱭ ᱠᱚ ᱱᱟᱦᱟᱜ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱵᱷᱤᱰᱤᱭᱳ, ᱠᱚᱢᱮᱱᱴ ᱠᱟᱛᱮᱫ ᱯᱮ ᱵᱟᱲᱟᱭ ᱦᱚᱪᱚ ᱞᱤᱧᱟ᱾ ᱟᱨ ᱡᱟᱦᱟᱸᱭ ᱠᱚ ᱱᱟᱦᱟᱜ ᱯᱮ ᱱᱟᱣᱟ ᱜᱮ ᱛᱟᱵᱚᱱᱟ ᱱᱚᱣᱟ ᱪᱮᱱᱮᱞ ᱨᱮ, ᱫᱟᱭᱟ ᱠᱟᱛᱮᱫ ᱯᱮ ᱥᱟᱵᱥᱠᱨᱟᱭᱤᱵ ᱧᱚᱜ ᱠᱟᱜ ᱯᱮ᱾ ᱥᱟᱵᱥᱠᱨᱟᱭᱤᱵ ᱞᱮᱠᱷᱟᱱ ᱯᱮ ᱟᱨᱦᱚᱸ ᱵᱷᱤᱰᱤᱭᱳ ᱵᱮᱱᱟᱣ ᱞᱟᱹᱜᱤᱫ ᱱᱟᱣᱟ ᱱᱟᱣᱟ ᱤᱱᱴᱟᱨᱮᱥᱴ ᱞᱤᱧ ᱵᱩᱡᱷᱟᱹᱣᱟ᱾ ᱚᱱᱟᱜᱮ ᱟᱯᱮᱭᱟᱜ ᱥᱮᱫ ᱠᱷᱚᱱ ᱫᱟᱲᱮ ᱢᱤᱫᱴᱤᱡ ᱦᱤᱡᱩᱜᱼᱟ᱾ ᱟᱨ ᱡᱟᱹᱯᱩᱫ ᱨᱮ ᱱᱟᱦᱟᱜ ᱛᱤᱱᱟᱹᱜ ᱮ, ᱪᱮᱫ ᱠᱚ ᱱᱩᱠᱥᱟᱱᱮᱜᱼᱟᱭ ᱪᱮᱫ ᱠᱚ ᱱᱟᱦᱟᱜ ᱞᱩᱠᱥᱟᱱᱮᱜᱼᱟᱭ ᱪᱮ ᱪᱮᱫ ᱮ ᱪᱤᱠᱟᱹᱭᱟ, ᱚᱱᱟ ᱠᱚ ᱱᱟᱦᱟᱜ ᱞᱤᱧ ᱵᱟᱲᱟᱭ ᱦᱚᱪᱚ ᱵᱚᱱᱟ᱾ ᱵᱟᱲᱟᱭ ᱦᱚᱪᱚ ᱵᱮᱱᱟ ᱟᱨ ᱱᱮᱠᱥᱴ ᱵᱷᱤᱰᱤᱭᱳ ᱨᱮ᱾ ᱛᱮᱦᱮᱧᱟᱜ ᱫᱚ ᱢᱩᱪᱟᱹᱫ ᱠᱟᱜ ᱠᱟᱱᱟ ᱵᱚᱱ᱾ ᱟᱨ ᱢᱩᱪᱟᱹᱫ ᱨᱮ ᱟᱹᱞᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾ ᱡᱚᱦᱟᱨ ᱜᱮ᱾